ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱧᱮᱞ ᱠᱟᱛᱮᱫ ᱟᱹᱰᱤ ᱜᱟᱱ ᱫᱚ ᱦᱟᱸᱜ ᱦᱟᱦᱟᱲᱟ ᱜᱮᱵᱚᱱ ᱵᱩᱡᱷᱟᱹᱣᱟ᱾ ᱞᱟᱹᱭᱟᱵᱚᱱ, ᱛᱮᱦᱮᱧ ᱫᱚ ᱵᱟᱦᱟᱫᱩᱨ ᱫᱟ ᱫᱚ ᱪᱮᱫ ᱠᱷᱟᱹᱛᱤᱨ ᱦᱮᱞᱢᱮᱴ ᱦᱚᱨᱚᱜ ᱠᱟᱛᱮᱫ ᱫᱚ ᱵᱷᱤᱰᱤᱭᱳᱭ ᱵᱮᱱᱟᱣᱮᱫᱼᱟ? ᱛᱚ ᱚᱱᱠᱟᱱ ᱠᱟᱛᱷᱟ ᱟᱹᱜᱩ ᱠᱟᱛᱮ ᱤᱧ ᱥᱮᱴᱮᱨ ᱟᱠᱟᱱᱟ, ᱚᱱᱠᱟᱱ ᱥᱤᱪᱩᱭᱮᱥᱚᱱ ᱢᱤᱫᱴᱟᱝ ᱜᱷᱚᱴᱟᱣ ᱟᱠᱟᱱᱟ, ᱡᱟᱦᱟᱸ ᱟᱸᱡᱚᱢ ᱞᱮᱠᱷᱟᱱ ᱟᱹᱰᱤ ᱦᱟᱦᱟᱲᱟ ᱵᱩᱡᱷᱟᱹᱜᱼᱟ, ᱟᱹᱰᱤ ᱫᱩᱠ ᱦᱚᱸ ᱵᱩᱡᱷᱟᱹᱜ ᱜᱮᱭᱟ᱾ ᱡᱟᱦᱟᱸ ᱞᱮᱠᱟ ᱱᱚᱣᱟ ᱵᱷᱤᱰᱤᱭᱳ ᱨᱮᱱᱟᱜ ᱴᱟᱭᱴᱮᱞ ᱤᱧ ᱮᱢ ᱠᱟᱣᱜᱼᱟ, ᱫᱮᱵᱽᱥᱩᱲ ᱡᱟᱛᱨᱟ ᱜᱮ ᱢᱩᱪᱟᱹᱫ ᱡᱟᱛᱨᱟ ᱫᱚ᱾ ᱥᱟᱹᱨᱤᱜᱮ, ᱫᱮᱵᱽᱥᱩᱲ ᱫᱚ ᱦᱩᱭᱩᱜ ᱠᱟᱱᱟ ᱟᱞᱮ ᱟᱹᱛᱩ ᱯᱟᱠᱷᱟᱯᱟᱠᱷᱤ ᱮᱨᱤᱭᱟ ᱠᱟᱱᱟ ᱦᱟᱸᱜ᱾ ᱚᱸᱰᱮ ᱢᱤᱫᱴᱟᱝ ᱟᱹᱰᱤ ᱢᱟᱨᱟᱝ ᱢᱮᱞᱟ ᱪᱟᱹᱞᱩ ᱞᱮᱱᱟ, ᱱᱚᱜᱼᱚᱭ ᱦᱟᱸᱜ ᱪᱟᱵᱟ ᱤᱫᱤᱭᱮᱱᱟ, ᱢᱟᱱᱮ ᱥᱤᱵᱨᱟᱛᱨᱤ ᱩᱯᱚᱞᱚᱠᱠᱷᱮ ᱪᱟᱹᱞᱩ ᱞᱮᱱᱟ᱾ ᱯᱩᱱᱭᱟᱹ ᱢᱚᱬᱮ ᱜᱚᱴᱟᱝ ᱡᱟᱛᱨᱟ ᱯᱟᱹᱴᱤ ᱦᱚᱸ ᱯᱚᱠᱟᱣ ᱞᱮᱱᱟ, ᱟᱵᱚ ᱥᱟᱱᱛᱟᱲ ᱡᱟᱛᱨᱟ ᱯᱟᱹᱴᱤ, ᱩᱲᱤᱭᱟᱹ ᱡᱟᱛᱨᱟ ᱯᱟᱹᱴᱤ ᱦᱚᱸ ᱯᱚᱠᱟᱣ ᱞᱮᱱᱟ᱾ ᱥᱟᱱᱛᱟᱲ ᱵᱷᱤᱛᱤᱨ ᱠᱷᱚᱱ ᱞᱩᱜᱩᱵᱩᱨᱩ ᱚᱯᱮᱨᱟᱭ ᱛᱟᱦᱮᱸ ᱠᱟᱱᱟᱭ, ᱛᱟᱨᱯᱚᱨᱮ ᱟᱭᱳ ᱟᱧᱪᱟᱨᱮ ᱛᱟᱦᱮᱸ ᱠᱟᱱᱟᱭ, ᱵᱟᱵᱟ ᱜᱚᱡᱮᱥᱥᱚᱨᱮ ᱛᱟᱦᱮᱸ ᱠᱟᱱᱟᱭ, ᱯᱷᱟᱭᱤᱵᱷ ᱥᱴᱟᱨ ᱚᱯᱮᱨᱟᱭ ᱛᱟᱦᱮᱸ ᱠᱟᱱᱟᱭ᱾ ᱱᱚᱜᱼᱚᱭ ᱱᱚᱝᱠᱟ ᱟᱭᱢᱟ ᱜᱟᱱ ᱡᱟᱛᱨᱟ ᱯᱟᱹᱴᱤ ᱠᱚᱠᱚ ᱛᱟᱦᱮᱸ ᱠᱟᱱᱟ᱾ ᱛᱚ ᱞᱟᱥᱴ ᱦᱤᱞᱳᱜ ᱫᱚ ᱦᱟᱸᱜ 9 ᱛᱟᱹᱨᱤᱠᱷ ᱧᱤᱫᱟᱹ ᱯᱷᱟᱭᱤᱵᱷ ᱥᱴᱟᱨ ᱚᱯᱮᱨᱟ ᱡᱟᱛᱨᱟᱭ ᱠᱚᱨᱟᱣᱮᱫ ᱛᱟᱦᱮᱸᱫ᱾ ᱤᱱ ᱦᱤᱞᱳᱜᱟᱜ ᱜᱷᱚᱴᱚᱱᱟ ᱟᱹᱰᱤ ᱢᱟᱨᱟᱝ ᱜᱷᱚᱴᱚᱱᱟ ᱜᱷᱚᱴᱟᱣ ᱟᱠᱟᱱᱟ᱾ ᱫᱮᱵᱽᱥᱩᱲ ᱡᱟᱛᱨᱟ ᱫᱚ ᱢᱩᱪᱟᱹᱫ ᱡᱟᱛᱨᱟ ᱯᱟᱞᱴᱟᱣ ᱮᱱᱟ᱾ ᱟᱹᱰᱤᱜᱟᱱ ᱦᱚᱲ ᱵᱚᱱ ᱞᱟᱹᱭᱟ, ᱫᱮᱵᱽᱥᱩᱲ ᱡᱟᱛᱨᱟ ᱫᱚ ᱪᱤᱠᱟᱹᱛᱮ ᱢᱩᱪᱟᱹᱫ ᱡᱟᱛᱨᱟ? ᱟᱨᱦᱚᱸ ᱛᱚ ᱵᱟᱹᱨᱱᱤ ᱢᱮᱞᱟ ᱢᱮᱱᱟᱜ ᱠᱟᱜ ᱜᱮᱭᱟ, ᱦᱳᱞᱤ ᱢᱮᱞᱟ ᱢᱮᱱᱟᱜ ᱠᱟᱜ ᱜᱮᱭᱟ, ᱚᱱᱟ ᱠᱚ ᱢᱮᱱᱟᱜ ᱜᱮᱭᱟ᱾ ᱟᱨᱦᱚᱸ ᱪᱮᱫ ᱠᱷᱟᱹᱛᱤᱨ ᱦᱟᱸᱜ ᱟᱹᱵᱤᱱ ᱵᱤᱱ ᱞᱟᱹᱭᱮᱫᱼᱟ ᱢᱩᱪᱟᱹᱫ ᱡᱟᱛᱨᱟ? ᱚᱱᱟ ᱠᱷᱟᱹᱛᱤᱨ ᱜᱮᱛᱚᱧ ᱞᱟᱹᱭᱮᱫᱼᱟ, ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭ ᱫᱟᱲᱮᱭᱟᱜᱼᱟ᱾ ᱛᱚ ᱦᱳᱞᱤ ᱢᱮᱞᱟ ᱢᱮᱱᱟᱜᱼᱟ, ᱵᱟᱹᱨᱱᱤ ᱢᱮᱞᱟ ᱢᱮᱱᱟᱜᱼᱟ, ᱟᱨᱦᱚᱸ ᱟᱜᱟᱢ ᱫᱤᱱ ᱨᱮ ᱟᱹᱰᱤᱜᱟᱱ ᱢᱮᱞᱟ ᱯᱟᱨᱟᱵᱽ ᱠᱚ ᱢᱮᱱᱟᱜ ᱠᱟᱜ ᱜᱮᱭᱟ, ᱟᱨᱦᱚᱸ ᱫᱷᱩᱞᱟᱹᱴ ᱠᱚ ᱛᱟᱢᱥᱟ ᱠᱚ ᱢᱮᱱᱟᱜ ᱠᱟᱜ ᱜᱮᱭᱟ᱾ ᱮᱱᱛᱮ ᱨᱮᱦᱚᱸ ᱵᱟᱨ ᱦᱚᱲ ᱵᱟᱠᱷᱨᱟ ᱫᱚ ᱫᱮᱵᱽᱥᱩᱲ ᱡᱟᱛᱨᱟ ᱫᱚ ᱢᱩᱪᱟᱹᱫ ᱡᱟᱛᱨᱟ ᱯᱟᱞᱴᱟᱣ ᱮᱱᱟ᱾ ᱟᱫᱚ ᱟᱹᱰᱤ ᱫᱩᱠ ᱠᱷᱚᱵᱚᱨ ᱠᱟᱱᱟ ᱱᱚᱣᱟ ᱫᱚ᱾ ᱫᱩᱠ ᱠᱟᱛᱷᱟ ᱫᱚ ᱦᱩᱭᱩᱜ ᱠᱟᱱᱟ, 9 ᱛᱟᱹᱨᱤᱠᱷ ᱧᱤᱫᱟᱹ ᱢᱤᱫᱴᱟᱝ ᱟᱹᱰᱤ ᱵᱷᱚᱭᱟᱱᱚᱠ ᱜᱟᱹᱰᱤ, ᱢᱟᱱᱮ ᱵᱟᱭᱤᱠ ᱫᱷᱚᱠᱟ ᱦᱩᱭᱱᱟ᱾ ᱢᱟᱱᱮ ᱟᱵᱚᱨᱮᱱ ᱜᱤᱫᱽᱨᱟᱹ ᱵᱟᱨᱭᱟ ᱟᱹᱰᱤ ᱡᱳᱨ ᱠᱤᱱ ᱡᱚᱠᱷᱚᱢᱮᱱᱟ, ᱢᱮᱱᱫᱚ ᱩᱱᱠᱤᱱᱟᱜ ᱡᱤᱣᱤ ᱪᱟᱞᱟᱣ ᱟᱠᱟᱱᱟ᱾ ᱟᱹᱰᱤ ᱫᱩᱠ ᱨᱮᱱᱟᱜ ᱠᱟᱛᱷᱟ ᱱᱚᱣᱟ ᱫᱚ, ᱩᱱᱠᱤᱱᱟᱜ ᱡᱤᱣᱤ ᱪᱟᱞᱟᱣᱮᱱᱟ᱾ ᱟᱫᱚ ᱱᱚᱝᱠᱟᱱ ᱵᱷᱤᱰᱤᱭᱳ ᱢᱟ ᱟᱹᱰᱤ ᱢᱟᱲᱟᱝ ᱠᱷᱚᱡ ᱦᱚᱸ ᱟᱭᱢᱟ ᱨᱚᱠᱚᱢᱟᱜ ᱤᱧ ᱵᱮᱱᱟᱣ ᱟᱠᱟᱫ ᱜᱮᱭᱟ, ᱢᱮᱱᱠᱷᱟᱱ ᱚᱱᱮ ᱡᱟᱦᱟᱸ ᱞᱮᱠᱟ ᱡᱷᱚᱛᱚ ᱵᱷᱤᱰᱤᱭᱳ ᱨᱮᱜᱮᱧ ᱞᱟᱹᱭᱟ, ᱚᱠᱚᱭ ᱠᱚᱫᱚ ᱵᱚᱱ ᱟᱸᱡᱚᱢᱮᱜᱼᱟ, ᱚᱠᱚᱭ ᱠᱚᱫᱚ ᱵᱟᱝ ᱵᱚᱱ ᱟᱸᱡᱚᱢᱮᱜᱼᱟ, ᱚᱠᱚᱭ ᱠᱚᱫᱚ ᱵᱚᱱ ᱵᱷᱟᱹᱵᱤᱭᱮᱜᱼᱟ ᱤᱧ ᱥᱟᱞᱟᱜ ᱢᱟ ᱵᱟᱝ ᱦᱩᱭ ᱟᱠᱟᱱᱟ, ᱤᱧ ᱥᱟᱞᱟᱜ ᱫᱚ ᱛᱤᱥ ᱦᱚᱸ ᱵᱟᱭ ᱦᱩᱭᱩᱜᱼᱟ᱾ ᱚᱱᱟ ᱵᱷᱟᱹᱵᱤ ᱫᱚ ᱵᱷᱩᱞ ᱜᱮᱭᱟ᱾ ᱟᱯᱟᱱ ᱟᱹᱯᱤᱱ ᱛᱮᱜᱮ ᱥᱚᱛᱚᱨᱠᱚ ᱞᱮᱠᱷᱟᱱ ᱠᱟᱛᱷᱟ ᱪᱟᱵᱟᱭᱮᱱᱟ᱾ ᱟᱨ ᱴᱟᱴᱠᱟ ᱚᱠᱟ ᱦᱩᱭᱩᱜᱼᱟ ᱚᱱᱟ ᱫᱚ ᱵᱟᱵᱚᱱ ᱞᱟᱹᱭ ᱫᱟᱲᱮᱭᱟᱜᱼᱟ᱾ ᱦᱚᱨᱛᱮᱢ ᱥᱮᱱᱚᱜ ᱠᱟᱱᱟ, ᱢᱮᱱᱫᱚ ᱟᱢ ᱫᱚ ᱡᱤᱣᱤ ᱫᱚ ᱟᱨ ᱢᱤᱫ ᱴᱷᱮᱱᱮᱢ ᱫᱚᱦᱚ ᱦᱚᱴᱚ ᱠᱟᱜᱼᱟ᱾ ᱢᱟᱱᱮ ᱚᱸᱰᱮᱢ ᱵᱷᱤᱸᱫᱟᱹᱲᱚᱜ ᱟᱢ, ᱪᱤᱠᱟᱹᱜ ᱟᱢ, ᱵᱚᱦᱚᱜ ᱨᱮᱢ ᱵᱟᱡᱟᱜ ᱟᱢ, ᱪᱤᱠᱟᱹᱜᱼᱟ, ᱜᱮᱨᱮᱱᱴᱤ ᱵᱟᱹᱱᱩᱜ ᱠᱟᱜᱼᱟ᱾ ᱚᱱᱟ ᱠᱷᱟᱹᱛᱤᱨ ᱵᱟᱭᱤᱠ ᱵᱚᱱ ᱥᱟᱵ ᱠᱷᱟᱱ ᱫᱚ ᱦᱮᱞᱢᱮᱴ ᱫᱚᱵᱚᱱ ᱦᱚᱨᱚᱜᱽ ᱢᱟ᱾ ᱚᱱᱮ ᱚᱱᱟ ᱠᱷᱟᱹᱛᱤᱨ ᱤᱧᱟᱹᱜ ᱦᱮᱞᱢᱮᱴ ᱫᱚ ᱱᱚᱣᱟ ᱫᱚᱧ ᱦᱚᱨᱚᱜ ᱠᱟᱜᱼᱟ᱾ ᱟᱫᱚ ᱠᱟᱛᱷᱟ ᱫᱚ ᱱᱚᱣᱟ ᱠᱟᱱᱟ ᱦᱟᱸᱜ, ᱦᱮᱞᱢᱮᱴ ᱦᱚᱨᱚᱜ ᱠᱟᱛᱮᱫ ᱵᱮᱱᱟᱣ ᱨᱮᱱᱟᱜ ᱫᱚ ᱟᱯᱮ ᱟᱹᱰᱤᱜᱟᱱ ᱦᱚᱲ ᱫᱚᱠᱚ ᱞᱟᱹᱭᱟ, ᱱᱩᱭ ᱯᱟᱞᱮ ᱮᱲᱮ ᱜᱮᱭ ᱞᱟᱹᱭᱮᱫᱼᱟᱭ, ᱟᱡ ᱴᱷᱮᱡ ᱦᱮᱞᱢᱮᱴ ᱢᱮᱱᱟᱜᱼᱟ ᱵᱟᱹᱱᱩᱜᱼᱟ, ᱥᱟᱹᱨᱤ ᱥᱮ ᱠᱷᱟᱹᱞᱤ ᱞᱟᱹᱭᱮᱫᱼᱟᱭ᱾ ᱚᱱᱟ ᱠᱷᱟᱹᱛᱤᱨ ᱦᱮᱞᱢᱮᱴ ᱦᱚᱨᱚᱜ ᱠᱟᱛᱮ ᱤᱧ ᱵᱮᱱᱟᱣᱮᱫᱼᱟ ᱱᱚᱣᱟ ᱵᱷᱤᱰᱤᱭᱳ᱾ ᱤᱧ ᱫᱚ ᱤᱧᱟᱹᱜ ᱥᱮᱯᱴᱤ ᱵᱟᱠᱷᱨᱟ, ᱡᱩᱫᱤ ᱦᱚᱸ ᱱᱚᱣᱟ ᱦᱮᱞᱢᱮᱴ ᱡᱟᱦᱟᱸ ᱛᱤᱥ ᱢᱟᱱᱮ ᱰᱮᱢᱮᱡᱚᱜᱼᱟ, ᱚᱱᱟ ᱵᱟᱠᱷᱨᱟ ᱦᱚᱸ ᱟᱨ ᱢᱤᱫᱴᱟᱝ ᱥᱟᱯᱲᱟᱣ ᱨᱮ ᱢᱮᱱᱟᱜ ᱠᱟᱜ ᱛᱤᱧᱟᱹ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱟᱱᱟᱨ ᱜᱮ ᱵᱞᱩ ᱠᱟᱞᱟᱨ᱾ ᱟᱯᱮᱧ ᱠᱞᱤᱭᱟᱨ ᱫᱷᱟᱨᱟᱧ ᱞᱟᱹᱭ ᱟᱯᱮ ᱠᱟᱱ ᱛᱟᱵᱚᱱᱟ᱾ ᱱᱚᱣᱟ ᱦᱮᱞᱢᱮᱴ ᱡᱟᱦᱟᱸ ᱛᱤᱥ ᱤᱧ ᱵᱟᱭᱤᱠ ᱤᱧ ᱠᱤᱨᱤᱧ ᱠᱮᱜᱼᱟ 2020 ᱢᱚᱥᱤᱦᱟ, ᱵᱞᱩ ᱠᱟᱞᱟᱨ ᱵᱟᱭᱤᱠ ᱯᱮ ᱧᱮᱞ ᱠᱟᱜ ᱜᱮᱭᱟ, ᱟᱯᱟᱪᱤ ᱵᱟᱭᱤᱠ᱾ 2020 ᱢᱚᱥᱤᱦᱟ ᱨᱤᱧ ᱠᱤᱨᱤᱧ ᱠᱮᱜᱼᱟ, ᱩᱱ ᱡᱚᱠᱷᱟᱜ ᱜᱮ ᱱᱚᱣᱟ ᱦᱮᱞᱢᱮᱴ ᱤᱧ ᱠᱤᱨᱤᱧ ᱛᱟᱨᱟ ᱠᱮᱜᱼᱟ᱾ ᱟᱪᱪᱷᱟ, ᱱᱚᱣᱟᱧ ᱠᱤᱨᱤᱧ ᱛᱟᱨᱟ ᱠᱮᱜᱼᱟ, ᱤᱱᱟᱹ ᱯᱚᱨᱮ ᱤᱧᱤᱧ ᱵᱷᱟᱹᱵᱤ ᱠᱮᱜᱼᱟ ᱪᱮᱫ, ᱡᱩᱫᱤ ᱱᱚᱣᱟ ᱟᱨᱦᱚᱸ ᱰᱮᱢᱮᱡᱚᱜᱼᱟ, ᱪᱤᱠᱟᱹᱜᱼᱟ, ᱟᱹᱰᱤ ᱫᱤᱱ ᱦᱩᱭᱩᱜ ᱠᱷᱟᱱ, ᱟᱨᱦᱚᱸ ᱢᱤᱫᱴᱟᱝ ᱱᱚᱣᱟᱧ ᱠᱤᱨᱤᱧ ᱛᱟᱨᱟ ᱠᱮᱜᱼᱟ᱾ ᱢᱟᱱᱮ ᱱᱚᱣᱟ ᱡᱩᱫᱤ ᱦᱚᱸ ᱰᱮᱢᱮᱡᱽ ᱮᱱᱟ, ᱥᱚᱸᱜᱮ ᱥᱚᱸᱜᱮ ᱱᱚᱣᱟᱧ ᱦᱚᱨᱚᱜ ᱛᱟᱨᱟᱭᱟ, ᱢᱟᱱᱮ ᱤᱧ ᱟᱞᱚ ᱛᱟᱺᱜᱤ ᱦᱩᱭᱟᱹᱧ ᱢᱟ᱾ ᱩᱱ ᱡᱚᱠᱷᱟᱜ ᱯᱩᱭᱥᱟᱹ ᱛᱟᱦᱮᱸ ᱠᱚᱜᱼᱟ ᱵᱟᱝ ᱛᱟᱦᱮᱸ ᱠᱚᱜᱼᱟ, ᱚᱱᱟ ᱠᱷᱟᱹᱛᱤᱨ ᱵᱟᱨᱭᱟ ᱵᱟᱨᱭᱟ ᱦᱮᱞᱢᱮᱴ ᱢᱤᱫ ᱫᱷᱟᱣ ᱨᱤᱧ ᱠᱤᱨᱤᱧ ᱠᱟᱣᱱᱟ᱾ ᱢᱮᱱᱠᱷᱟᱱ ᱟᱹᱰᱤᱜᱟᱱ ᱦᱚᱲ ᱱᱚᱜᱼᱚᱭ ᱱᱚᱣᱟ ᱵᱚᱱ ᱵᱷᱩᱞᱮᱜᱼᱟ᱾ ᱜᱟᱹᱰᱤ ᱵᱚᱱ ᱫᱮᱡᱚᱜ ᱠᱟᱱᱟ 50,000 ᱵᱟᱞᱟ, 60,000 ᱵᱟᱞᱟ, 70, 80,000 ᱵᱟᱞᱟ, ᱱᱚᱣᱟ 1 ᱞᱟᱠᱷ ᱵᱟᱞᱟ ᱦᱚᱸ ᱜᱟᱹᱰᱤ ᱵᱚᱱ ᱫᱮᱡᱚᱜ ᱠᱟᱱᱟ᱾ ᱥᱠᱩᱴᱤ ᱠᱚᱨᱮᱱᱟᱜ, ᱵᱟᱭᱤᱠ ᱠᱚᱨᱮᱱᱟᱜ ᱫᱟᱢ ᱚᱱᱠᱟ ᱱᱮᱛᱟᱨ ᱢᱟ ᱟᱹᱰᱤ ᱰᱷᱮᱨᱚᱜ ᱠᱟᱱᱟ᱾ ᱢᱮᱱᱠᱷᱟᱱ ᱱᱚᱣᱟ ᱨᱮᱱᱟᱜ ᱫᱟᱢ ᱛᱤᱱᱟᱹᱜ ᱯᱮ ᱵᱟᱲᱟᱭᱟ? ᱱᱚᱣᱟ ᱨᱮᱱᱟᱜ ᱫᱟᱢ ᱤᱧ 1300 ᱴᱟᱠᱟ ᱛᱤᱧ ᱠᱤᱨᱤᱧ ᱞᱮᱜᱼᱟ᱾ ᱱᱚᱣᱟᱧ ᱠᱤᱨᱤᱧ ᱞᱮᱜᱼᱟ, ᱱᱚᱣᱟ 1000 ᱴᱟᱠᱟ ᱛᱤᱧ ᱠᱤᱨᱤᱧ ᱞᱮᱜᱼᱟ᱾ ᱢᱟᱱᱮ 1300 ᱴᱟᱠᱟ ᱛᱮ ᱟᱢᱟᱜ ᱡᱤᱣᱤ ᱵᱟᱧᱪᱟᱜᱼᱟ᱾ ᱚᱱᱟ ᱫᱚ ᱩᱭᱦᱟᱹᱨ ᱠᱟᱛᱷᱟ, ᱵᱩᱡᱷᱟᱹᱣ ᱠᱟᱛᱷᱟ, ᱡᱤᱣᱤ ᱪᱤᱠᱟᱹᱛᱮ ᱵᱟᱧᱪᱟᱜᱼᱟ? ᱤᱧ ᱱᱚᱝᱠᱟᱛᱮ ᱦᱚᱨ ᱛᱤᱧ ᱥᱮᱱᱚᱜᱼᱟ, ᱠᱚᱝᱠᱨᱤᱴ ᱨᱮ ᱡᱩᱫᱤᱧ ᱵᱷᱤᱸᱫᱟᱹᱲᱚᱜᱼᱟ, ᱵᱚᱦᱚᱜ ᱯᱚᱥᱟᱜᱚᱜᱼᱟ᱾ ᱟᱨ ᱵᱚᱦᱚᱜ ᱯᱚᱥᱟᱜᱚᱜ ᱠᱷᱟᱱ, ᱢᱟᱭᱟᱢ ᱡᱚᱨᱚᱜ ᱠᱷᱟᱱ ᱫᱚ ᱦᱩᱭ ᱫᱟᱲᱮᱭᱟᱜᱼᱟ ᱚᱸᱰᱮ ᱥᱯᱚᱴ ᱰᱮᱛᱷ ᱦᱩᱭ ᱫᱟᱲᱮᱭᱟᱜ ᱛᱤᱧᱟᱹ᱾ ᱡᱩᱫᱤ ᱦᱮᱞᱢᱮᱴ ᱛᱟᱦᱮᱸ ᱠᱚᱜᱼᱟ, ᱦᱮᱞᱢᱮᱴ ᱵᱟᱡᱟᱜᱼᱟ, ᱵᱚᱦᱚᱜ ᱫᱚ ᱵᱟᱝ ᱵᱟᱡᱟᱜ ᱛᱤᱧᱟᱹ, ᱦᱮᱞᱢᱮᱴ ᱵᱟᱡᱟᱜᱼᱟ, ᱡᱟᱦᱟᱸ ᱠᱷᱟᱹᱛᱤᱨ ᱤᱧᱟᱹᱜ ᱡᱤᱣᱤ ᱫᱚ ᱵᱟᱧᱪᱟᱣ ᱫᱟᱲᱮᱭᱟᱜᱼᱟ᱾ ᱛᱚ ᱚᱱᱠᱟ ᱢᱤᱢᱤᱫᱴᱟᱝ ᱠᱮᱥ ᱛᱟᱦᱮᱱᱟ, ᱚᱱᱟ ᱠᱚᱫᱚ ᱵᱟᱵᱚᱱ ᱰᱤᱥᱠᱚᱥᱟ᱾ ᱚᱱᱟ ᱢᱤᱢᱤᱫᱴᱟᱝ ᱠᱮᱥ ᱫᱚ ᱢᱮᱠᱥᱤᱢᱟᱢ ᱚᱠᱟ ᱞᱮᱠᱟᱱ ᱠᱮᱥ ᱪᱟᱞᱟᱜ ᱠᱟᱱᱟ? ᱢᱮᱠᱥᱤᱢᱟᱢ ᱫᱚ ᱵᱤᱱ ᱦᱮᱞᱢᱮᱴ ᱛᱮ ᱡᱟᱦᱟᱸᱭ ᱠᱚ ᱫᱷᱚᱠᱟᱜ ᱠᱟᱱᱟ, ᱵᱚᱦᱚᱜ ᱵᱟᱡᱟᱜ ᱠᱟᱱ ᱛᱟᱠᱚᱣᱟ, ᱢᱟᱰᱚᱜ ᱠᱟᱱᱟ ᱠᱚ, ᱩᱱᱤ ᱩᱱᱠᱩᱣᱟᱜ ᱜᱮ ᱡᱤᱣᱤ ᱫᱚ ᱪᱟᱞᱟᱜ ᱠᱟᱱᱟ᱾ ᱨᱤᱥᱮᱱᱴᱞᱤ ᱢᱤᱫᱴᱟᱝ ᱠᱤᱪᱷᱩ ᱫᱤᱱ ᱞᱟᱦᱟᱨᱮ, 2 ᱪᱟᱸᱫᱚ ᱜᱟᱱ ᱞᱟᱦᱟᱨᱮ ᱢᱤᱫᱴᱟᱝ ᱵᱷᱤᱰᱤᱭᱳᱧ ᱵᱮᱱᱟᱣ ᱞᱮᱜᱼᱟ ᱡᱮ ᱢᱤᱫᱴᱟᱝ ᱟᱹᱰᱤ ᱠᱚᱢ ᱵᱚᱭᱚᱥ ᱠᱚᱲᱟ ᱡᱤᱣᱤ ᱪᱟᱞᱟᱣᱮᱱᱟ᱾ ᱚᱱᱠᱟ ᱜᱮ ᱱᱚᱜᱼᱚᱭ ᱡᱟᱦᱟᱸ ᱫᱮᱵᱽᱥᱩᱲ ᱢᱮᱞᱟ ᱡᱟᱛᱨᱟ ᱧᱮᱞ ᱦᱤᱡᱩᱜ ᱚᱠᱛᱚ ᱡᱟᱦᱟᱸᱭ ᱵᱟᱹᱵᱩ ᱜᱤᱫᱽᱨᱟᱹ ᱛᱟᱹᱠᱤᱱᱟᱜ ᱦᱟᱸᱜ ᱮᱠᱥᱤᱰᱮᱱᱴ ᱦᱩᱭ ᱟᱠᱟᱱᱟ, ᱩᱱᱠᱤᱱ ᱦᱚᱸ ᱠᱚᱢ ᱵᱚᱭᱚᱥ ᱜᱤᱫᱽᱨᱟᱹ ᱜᱮ᱾ ᱢᱤᱫᱴᱟᱝ ᱢᱟ ᱯᱩᱨᱟᱹ ᱠᱚᱢ ᱵᱚᱭᱚᱥ ᱟᱨ ᱢᱤᱫᱴᱟᱝ ᱢᱟ ᱠᱤᱪᱷᱩ ᱤᱱᱠᱟᱹ᱾ ᱠᱤᱪᱷᱩ ᱤᱱᱠᱟᱹ ᱢᱟᱱᱮ ᱵᱟᱞᱮ ᱜᱤᱫᱽᱨᱟᱹ ᱢᱮᱱᱟᱭ ᱛᱟᱭᱟ, ᱵᱟᱹᱦᱩ ᱛᱟᱭ ᱢᱮᱱᱟᱭᱟ, ᱢᱟᱱᱮ ᱵᱷᱟᱹᱵᱤᱭ ᱵᱤᱱ, ᱢᱟᱱᱮ ᱡᱷᱚᱛᱚ ᱦᱚᱲ ᱜᱮᱵᱚᱱ ᱵᱷᱟᱹᱵᱤᱭᱟ, ᱢᱟᱱᱮ ᱩᱱᱤ ᱪᱟᱞᱟᱣᱮᱱ ᱯᱚᱨᱮ, ᱢᱟᱱᱮ ᱚᱲᱟᱜ ᱨᱮᱱᱟᱜ ᱥᱤᱪᱩᱭᱮᱥᱚᱱ ᱚᱠᱟ ᱞᱮᱠᱟ ᱦᱩᱭᱩᱜᱼᱟ, ᱩᱱᱤ ᱵᱟᱹᱦᱩ ᱠᱩᱲᱤᱭᱟᱜ ᱥᱤᱪᱩᱭᱮᱥᱚᱱ ᱚᱠᱟ ᱞᱮᱠᱟ ᱦᱩᱭᱩᱜᱼᱟ᱾ ᱟᱨ ᱵᱟᱹᱵᱩ ᱢᱟ ᱜᱤᱫᱽᱨᱟᱹ ᱨᱮᱜᱮ, ᱢᱟᱱᱮ ᱵᱟᱹᱵᱩ ᱥᱮ ᱵᱤᱴᱤ ᱦᱟᱸᱜ, ᱩᱱᱤ ᱵᱟᱞᱮ ᱜᱤᱫᱽᱨᱟᱹ ᱢᱟ, ᱢᱟᱱᱮ ᱟᱯᱟᱛ ᱴᱷᱮᱱ ᱠᱷᱚᱱᱮ, ᱟᱯᱟᱛᱮ ᱥᱟᱦᱟᱭᱮᱱᱟᱭ ᱵᱟᱞᱮ ᱜᱤᱫᱽᱨᱟᱹ ᱴᱷᱮᱱ ᱠᱷᱚᱱ᱾ ᱛᱤᱱᱟᱹᱜ ᱫᱩᱠ ᱨᱮᱱᱟᱜ ᱠᱟᱛᱷᱟ᱾ ᱚᱱᱟ ᱠᱷᱟᱹᱛᱤᱨ ᱜᱟᱹᱰᱤ ᱫᱚ, ᱢᱟᱱᱮ ᱜᱟᱹᱰᱤ ᱡᱚᱴᱮᱫ ᱢᱟᱱᱮ ᱜᱮ ᱦᱮᱞᱢᱮᱴ, ᱱᱚᱣᱟ ᱫᱚ ᱪᱮᱫᱟᱜ ᱢᱤᱫᱴᱟᱝ ᱯᱟᱨᱴ ᱢᱮᱱᱛᱮ ᱵᱟᱵᱚᱱ ᱵᱷᱟᱹᱵᱤᱭᱮᱫᱼᱟ? ᱱᱚᱣᱟ ᱫᱚ ᱢᱤᱫᱴᱟᱝ ᱯᱟᱨᱴ ᱠᱟᱱᱟ, ᱜᱟᱹᱰᱤ ᱨᱮᱱᱟᱜ ᱯᱟᱨᱴ᱾ ᱵᱷᱟᱹᱵᱤ ᱛᱟᱵᱚᱱ ᱯᱮ, ᱱᱚᱣᱟ ᱫᱚ ᱤᱭᱟᱹ ᱠᱟᱱᱟ, ᱟᱵᱚ ᱡᱚ ᱪᱟᱹᱵᱤ ᱠᱟᱱᱟ᱾ ᱡᱟᱦᱟᱸ ᱞᱮᱠᱟ ᱪᱟᱹᱵᱤ ᱵᱟᱝᱠᱷᱟᱱ ᱜᱟᱹᱰᱤ ᱵᱟᱝ ᱥᱴᱟᱨᱴᱚᱜᱼᱟ, ᱜᱟᱹᱰᱤ ᱨᱮ ᱫᱮᱡᱚᱜ ᱢᱟᱲᱟᱝ ᱨᱮ ᱪᱟᱹᱵᱤᱢ ᱯᱟᱱᱛᱮᱭᱟ, ᱪᱟᱹᱵᱤ ᱚᱠᱟᱭᱮᱱᱟ? ᱪᱟᱹᱵᱤ ᱠᱟᱹᱴᱷᱤ ᱯᱟᱱᱛᱮ ᱡᱟᱭ ᱠᱤ ᱚᱸᱰᱮᱢ ᱯᱮᱴᱨᱳᱞ ᱞᱮᱱᱟ, ᱡᱟᱭ ᱠᱤ ᱜᱟᱹᱰᱤ ᱥᱴᱟᱨᱴᱚᱜᱼᱟ, ᱵᱟᱠᱷᱟᱡ ᱥᱮᱞᱯᱷ ᱦᱚᱸ ᱵᱟᱭ ᱠᱟᱹᱢᱤᱭᱟ, ᱠᱤᱠ ᱦᱚᱸ ᱵᱟᱭ ᱠᱟᱹᱢᱤᱭᱟ᱾ ᱪᱟᱹᱵᱤ ᱠᱟᱹᱴᱷᱤ ᱢᱟᱲᱟᱝ ᱯᱮᱴᱨᱳᱞ ᱦᱩᱭᱩᱜᱼᱟ᱾ ᱛᱚ ᱚᱱᱠᱟ ᱜᱮ ᱱᱚᱣᱟ ᱯᱟᱨᱴ ᱢᱮᱱᱛᱮ ᱪᱮᱫᱟᱜ ᱵᱟᱵᱚᱱ ᱵᱷᱟᱹᱵᱤᱭᱮᱫᱼᱟ? ᱤᱧ ᱫᱩᱧ ᱵᱷᱟᱹᱵᱤᱭᱮᱫᱼᱟ, ᱤᱧ ᱫᱚ ᱱᱚᱣᱟ ᱦᱮᱞᱢᱮᱴ ᱫᱚ ᱢᱟᱱᱮ ᱜᱟᱹᱰᱤ ᱪᱟᱹᱞᱩ ᱨᱮᱱᱟᱜ ᱯᱟᱨᱴ ᱢᱮᱱᱛᱮ ᱤᱧ ᱵᱷᱟᱹᱵᱤᱭᱮᱫᱼᱟ᱾ ᱤᱧ ᱜᱟᱹᱰᱤᱧ ᱫᱮᱡ ᱮᱱ ᱠᱷᱟᱱ ᱜᱮ ᱤᱧ ᱢᱟ ᱢᱟᱲᱟᱝ ᱦᱮᱞᱢᱮᱴ ᱤᱧ ᱯᱟᱱᱛᱮᱭᱟ᱾ ᱵᱚᱦᱚᱜ ᱵᱟᱠᱷᱟᱡ ᱢᱟ ᱨᱟᱣᱟᱞ ᱜᱤᱧ ᱵᱩᱡᱷᱟᱹᱣᱟ, ᱨᱟᱣᱟᱞ ᱜᱮ ᱴᱷᱤᱠ ᱫᱷᱟᱨᱟ ᱵᱟᱹᱧ ᱵᱩᱡᱷᱟᱹᱣᱟ᱾ ᱟᱨ ᱱᱚᱣᱟ ᱜᱟᱹᱰᱤ ᱛᱮ ᱪᱟᱞᱟᱜ ᱚᱠᱛᱚ ᱫᱷᱩᱲᱤ ᱠᱚ ᱚᱴᱟᱝᱚᱜᱼᱟ ᱥᱮ ᱢᱮᱫ ᱨᱮ ᱵᱚᱞᱚᱱ ᱠᱷᱟᱱ ᱜᱮ ᱛᱟᱹᱦᱩ ᱮᱴᱠᱮᱴᱚᱬᱮᱧ ᱵᱩᱡᱷᱟᱹᱣᱟ᱾ ᱚᱱᱟ ᱠᱷᱟᱹᱛᱤᱨ ᱤᱧ ᱫᱚ ᱜᱟᱹᱰᱤ ᱨᱤᱧ ᱫᱮᱡ ᱮᱱ ᱠᱷᱟᱱ ᱜᱮ ᱦᱮᱞᱢᱮᱴ, ᱤᱧ ᱚᱲᱟᱜ ᱠᱷᱚᱱᱤᱧ ᱚᱰᱚᱠᱚᱜᱼᱟ, ᱦᱮᱞᱢᱮᱴ ᱥᱟᱵ ᱠᱟᱛᱮᱫ ᱜᱤᱧ ᱚᱰᱚᱠᱚᱜᱼᱟ᱾ ᱚᱱᱟ ᱠᱷᱟᱹᱛᱤᱨ ᱵᱟᱨᱭᱟ ᱵᱟᱨᱭᱟ ᱦᱮᱞᱢᱮᱴ ᱫᱩᱧ ᱠᱤᱨᱤᱧ ᱠᱟᱛᱮ ᱤᱧ ᱫᱚᱦᱚ ᱠᱟᱜᱼᱟ᱾ ᱛᱚ ᱱᱚᱣᱟ ᱨᱮᱱᱟᱜ ᱫᱟᱢ ᱫᱚ ᱟᱹᱰᱤ ᱰᱷᱮᱨ ᱫᱚ ᱵᱟᱝᱟ, 500 ᱠᱚᱛᱮ ᱦᱚᱸ ᱧᱟᱢᱚᱜ ᱠᱟᱱᱟ, 1000 ᱛᱮᱦᱚᱸ ᱧᱟᱢᱚᱜ ᱠᱟᱱᱟ, 2000 ᱛᱮᱦᱚᱸ ᱧᱟᱢᱚᱜ ᱠᱟᱱᱟ᱾ ᱚᱱᱟ ᱠᱷᱟᱹᱛᱤᱨ ᱡᱩᱫᱤ ᱜᱟᱹᱰᱤ ᱩᱱᱟᱹᱜ ᱫᱟᱢ ᱨᱮᱱᱟᱜ ᱵᱚᱱ ᱫᱮᱡᱚᱜ ᱠᱟᱱ ᱜᱮᱭᱟ, ᱢᱤᱫᱴᱟᱝ ᱵᱟᱭᱤᱠ ᱨᱮᱱᱟᱜ ᱫᱟᱢ ᱫᱚ ᱰᱷᱮᱨ ᱜᱮᱭᱟ, ᱦᱮᱞᱢᱮᱴ ᱠᱷᱚᱡ ᱫᱚ ᱟᱹᱰᱤ ᱜᱟᱱ ᱰᱷᱮᱨᱟ, ᱟᱹᱰᱤ ᱜᱟᱱ ᱰᱷᱮᱨᱟ᱾ ᱛᱚ ᱢᱤᱫᱴᱟᱝ ᱦᱮᱞᱢᱮᱴ ᱵᱟᱵᱚᱱ ᱠᱤᱨᱤᱧ ᱫᱟᱲᱮᱭᱟᱜᱼᱟ? ᱟᱨ ᱡᱩᱫᱤ ᱦᱮᱞᱢᱮᱴ ᱵᱚᱱ ᱠᱤᱨᱤᱧ ᱠᱮᱜᱼᱟ, ᱟᱨ ᱱᱚᱰᱮ ᱢᱤᱫ ᱠᱟᱛᱷᱟᱧ ᱞᱟᱹᱭᱟ, ᱠᱚᱭ ᱜᱟᱹᱰᱤ ᱛᱮ ᱡᱤᱣᱤ ᱟᱹᱰᱤ ᱜᱟᱱ ᱪᱟᱞᱟᱜ ᱠᱟᱱᱟ, ᱠᱚᱭ ᱜᱟᱹᱰᱤ ᱛᱮ᱾ ᱚᱱᱟ ᱢᱟᱱᱮ ᱫᱚ ᱪᱮᱫ ᱵᱚᱱ ᱞᱟᱹᱭᱟ? ᱚᱱᱟ ᱢᱟᱱᱮ ᱫᱚ ᱪᱮᱫ? ᱠᱚᱭ ᱜᱟᱹᱰᱤ ᱛᱮ ᱢᱮᱱᱫᱚ ᱤᱧ ᱡᱩᱫᱤ ᱜᱟᱹᱰᱤᱧ ᱠᱤᱨᱤᱧ ᱠᱟᱜᱼᱟ, ᱤᱧ ᱡᱩᱫᱤ ᱜᱟᱹᱰᱤᱧ ᱪᱟᱹᱞᱩᱭᱟ, ᱤᱧ ᱫᱚ ᱠᱟᱹᱴᱤᱡ ᱥᱟᱵᱫᱷᱟᱱ ᱧᱚᱜ ᱛᱤᱧ ᱪᱟᱹᱞᱩᱭᱟ, ᱤᱧᱟᱹᱜ ᱜᱟᱹᱰᱤ ᱠᱟᱱᱟ᱾ ᱡᱩᱫᱤ ᱡᱟᱦᱟᱸ ᱠᱚᱨᱮ ᱜᱟᱹᱰᱤ ᱠᱚᱧ ᱫᱷᱚᱠᱟᱭᱟ, ᱤᱧ ᱜᱮ ᱦᱟᱸᱜ ᱤᱧ ᱥᱟᱨᱟᱣᱟ, ᱤᱧ ᱜᱮ ᱯᱩᱭᱥᱟᱹᱧ ᱮᱢᱚᱜᱼᱟ᱾ ᱚᱱᱟ ᱠᱷᱟᱹᱛᱤᱨ ᱥᱟᱵᱫᱷᱟᱱ ᱛᱤᱧ ᱪᱟᱹᱞᱩᱭᱟ, ᱩᱱᱟᱹᱜ ᱨᱚᱯᱷᱞᱤ ᱵᱟᱹᱧ ᱪᱟᱹᱞᱩᱭᱟ᱾ ᱟᱨ ᱡᱩᱫᱤ ᱠᱷᱩᱵ ᱨᱚᱯᱷ ᱤᱧ ᱪᱟᱹᱞᱩᱭᱟ, ᱟᱹᱣᱦᱟᱹᱜᱤᱧ ᱪᱟᱹᱞᱩᱭᱟ, ᱛᱚᱵᱮ ᱤᱧ ᱜᱮ ᱦᱟᱸᱜ ᱥᱟᱨᱟᱣ ᱛᱮ ᱦᱩᱭᱟᱹᱧᱟ᱾ ᱠᱚᱭ ᱜᱟᱹᱰᱤ ᱡᱟᱦᱟᱸᱭ ᱠᱚᱭ ᱠᱟᱛᱮ ᱤᱫᱤ ᱠᱟᱜᱼᱟᱭ, ᱩᱱᱤ ᱫᱚ ᱚᱱᱟ ᱫᱚ ᱵᱟᱭ ᱵᱩᱡᱷᱟᱹᱣᱟ᱾ ᱩᱱᱤ ᱫᱚ ᱯᱮᱴᱨᱟᱭ ᱢᱟᱱᱮ ᱯᱮᱴᱨ ᱢᱩᱪᱟᱹᱫ ᱫᱷᱟᱹᱵᱤᱡ ᱮ ᱯᱮᱴᱨᱟᱭ, ᱜᱤᱴᱤ ᱠᱚ ᱛᱟᱦᱮᱱ ᱨᱮᱦᱚᱸᱭ ᱞᱟᱜᱟ ᱯᱟᱨᱚᱢ ᱤᱫᱤᱭᱟᱭ᱾ ᱪᱮᱫᱟᱜ ᱥᱮ ᱩᱱᱤ ᱫᱚ ᱦᱟᱸᱜ ᱵᱟᱭ ᱥᱟᱨᱟᱣᱟᱭ, ᱥᱟᱨᱟᱣᱟᱭ ᱱᱟᱭ ᱜᱟᱹᱰᱤ ᱢᱟᱹᱞᱤᱠ ᱜᱮ᱾ ᱛᱚ ᱚᱱᱮ ᱚᱱᱠᱟ ᱛᱮᱜᱮ ᱟᱫᱚ ᱜᱟᱹᱰᱤ ᱜᱮᱥᱮᱫ ᱵᱚᱱ ᱠᱚᱭ ᱠᱮᱫᱮᱭᱟ, ᱟᱫᱚ ᱦᱮᱞᱢᱮᱴ ᱠᱚᱭ ᱫᱚᱵᱚᱱ ᱦᱤᱲᱤᱧᱟ᱾ ᱟᱨ ᱵᱟᱠᱷᱟᱡ ᱫᱚ ᱢᱤᱢᱤᱫ ᱦᱚᱲ ᱴᱷᱮᱡ ᱫᱚ ᱦᱮᱞᱢᱮᱴ ᱫᱚ ᱵᱟᱝ ᱛᱟᱦᱮᱸ ᱠᱚᱜᱼᱟ᱾ ᱜᱟᱹᱰᱤ ᱟᱹᱜᱩ ᱠᱮᱜᱼᱟᱭ, ᱱᱮᱛᱟᱨ ᱠᱚᱲᱟ ᱢᱟ, ᱪᱚᱞᱚ ᱦᱟᱸᱰᱮ ᱡᱟᱛᱨᱟ ᱦᱩᱭᱩᱜ ᱠᱟᱱᱟ᱾ ᱱᱤᱭᱟᱹ ᱞᱟᱦᱟᱨᱮ ᱡᱟᱦᱟᱸ ᱮᱠᱥᱤᱰᱮᱱᱴ ᱠᱟᱛᱷᱟᱧ ᱞᱟᱹᱭ ᱞᱮᱜᱼᱟ, ᱡᱟᱦᱟᱸ ᱜᱷᱚᱴᱚᱱᱟ ᱜᱷᱚᱴᱟᱣ ᱞᱮᱱᱟ ᱠᱚᱢ ᱵᱚᱭᱚᱥ ᱜᱤᱫᱽᱨᱟᱹ ᱥᱟᱞᱟᱜ, ᱩᱱᱠᱤᱱ ᱦᱚᱸ ᱡᱟᱛᱨᱟ ᱧᱮᱞ ᱜᱮ, ᱩᱱᱠᱤᱱ ᱦᱚᱸ ᱡᱟᱛᱨᱟ ᱧᱮᱞ ᱜᱮᱠᱤᱱ ᱪᱟᱞᱟᱜ ᱠᱟᱱ ᱛᱟᱦᱮᱸᱫ᱾ ᱟᱨ ᱱᱚᱜᱼᱚᱭ ᱱᱩᱠᱤᱱ ᱦᱚᱸ ᱡᱟᱛᱨᱟ ᱧᱮᱞ ᱜᱮᱠᱤᱱ ᱪᱟᱞᱟᱜ ᱠᱟᱱᱟ᱾ ᱛᱚ ᱪᱟᱞᱟᱣᱮᱱᱟᱵᱚᱱ, ᱪᱚᱞᱚᱭᱟ, ᱪᱚᱞᱚ ᱥᱚᱡᱚᱜ ᱢᱮ, ᱦᱚᱸ ᱥᱚᱡᱽ ᱟᱠᱟᱱᱟᱹᱧ᱾ ᱪᱚᱥᱢᱟ ᱠᱚ ᱵᱩᱴ ᱠᱚᱢ ᱦᱚᱨᱚᱜ ᱠᱮᱜᱼᱟ, ᱜᱟᱹᱰᱤ ᱨᱮᱢ ᱜᱷᱚᱲᱟᱭᱮᱱᱟᱢ, ᱩᱴᱷᱟᱹᱣᱮᱱᱟ᱾ ᱦᱮᱞᱢᱮᱴ ᱫᱚ ᱵᱟᱹᱵᱩ ᱚᱠᱚᱭ ᱦᱚᱨᱚᱜᱟᱭ? ᱟᱹᱵᱤᱱ ᱵᱟᱱᱟ ᱦᱚᱲ ᱵᱤᱱ ᱫᱮᱡᱚᱜ ᱠᱟᱱᱟ, ᱢᱟᱱᱮ ᱵᱟᱱᱟ ᱦᱚᱲ ᱦᱮᱞᱢᱮᱴ ᱦᱚᱨᱚᱜ ᱠᱟᱛᱷᱟ᱾ ᱢᱮᱱᱠᱷᱟᱱ ᱵᱟᱵᱚᱱ ᱩᱭᱦᱟᱹᱨᱮᱜᱼᱟ ᱚᱱᱟ᱾ ᱛᱤᱥ ᱵᱚᱱ ᱩᱭᱦᱟᱹᱨ ᱛᱤᱭᱳᱜᱟ? ᱠᱚᱢ ᱥᱮ ᱠᱚᱢ ᱱᱤᱭᱟᱹ ᱢᱟᱲᱟᱝ ᱨᱮᱱᱟᱜ ᱵᱷᱤᱰᱤᱭᱳ 2 ᱪᱟᱸᱫᱚ ᱞᱟᱦᱟᱨᱮ ᱚᱠᱟᱧ ᱟᱲᱟᱜ ᱞᱮᱜᱼᱟ, ᱚᱱᱟ ᱵᱷᱤᱰᱤᱭᱳ ᱡᱩᱫᱤ ᱱᱩᱠᱤᱱ ᱜᱤᱫᱽᱨᱟᱹ ᱠᱤᱱ ᱧᱮᱞ ᱠᱮᱭᱟ ᱟᱨ ᱡᱩᱫᱤ ᱢᱚᱱᱮ ᱵᱷᱤᱛᱤᱨ ᱨᱮᱠᱤᱱ ᱤᱫᱤ ᱠᱮᱭᱟ ᱡᱮ ᱵᱟᱦᱟᱫᱩᱨ ᱫᱟᱫᱟᱭ ᱞᱟᱹᱭ ᱞᱮᱜᱼᱟᱭ ᱱᱚᱜᱼᱚᱭ ᱱᱚᱣᱟ ᱠᱟᱛᱷᱟ, ᱜᱟᱹᱰᱤ ᱡᱚᱴᱮᱫ ᱢᱮᱱᱫᱚ ᱦᱮᱞᱢᱮᱴ ᱡᱚᱴᱮᱫ, ᱦᱮᱞᱢᱮᱴ ᱡᱚᱴᱮᱫ ᱛᱚᱨᱟ ᱦᱩᱭᱩᱜᱼᱟ, ᱜᱟᱹᱰᱤ ᱨᱮᱱᱟᱜ ᱯᱟᱨᱴ ᱠᱟᱱᱟ ᱦᱮᱞᱢᱮᱴ ᱫᱚ᱾ ᱱᱚᱣᱟ ᱠᱟᱛᱷᱟ ᱡᱩᱫᱤ ᱩᱱᱠᱤᱱ ᱠᱤᱱ ᱩᱭᱦᱟᱹᱨ ᱛᱤᱭᱳᱜ ᱠᱮᱭᱟ, ᱠᱤ ᱦᱮᱞᱢᱮᱴ ᱠᱤᱱ ᱦᱚᱨᱚᱜ ᱛᱚᱨᱟ ᱠᱮᱭᱟ, ᱛᱚᱵᱮ ᱦᱩᱭ ᱠᱚᱜᱼᱟ ᱟᱹᱠᱤᱱᱟᱜ ᱡᱤᱣᱤ ᱛᱮᱦᱮᱧ ᱵᱟᱧᱪᱟᱣ ᱠᱚᱜᱼᱟ᱾ ᱢᱮᱱᱠᱷᱟᱱ ᱪᱮᱫ ᱵᱚᱱ ᱪᱤᱠᱟᱹ ᱫᱟᱲᱮᱭᱟᱜᱼᱟ? ᱦᱤᱨᱳᱜᱤᱨᱤ ᱜᱮ ᱱᱮᱛᱟᱨ ᱢᱟ ᱵᱟᱹᱲᱛᱤ ᱢᱟᱨᱟᱝᱚᱜ ᱠᱟᱱᱟ᱾ ᱚᱱᱟ ᱦᱤᱨᱳᱜᱤᱨᱤ ᱠᱷᱟᱹᱛᱤᱨ ᱜᱮ ᱟᱹᱰᱤᱜᱟᱱ ᱡᱤᱣᱤ ᱪᱟᱞᱟᱜ ᱠᱟᱱᱟ᱾ ᱟᱨ ᱚᱱᱮᱧ ᱞᱟᱹᱭ ᱠᱮᱜᱼᱟ, ᱵᱟᱭ ᱪᱟᱱᱥ ᱠᱟᱛᱷᱟ ᱦᱮᱞᱢᱮᱴ ᱦᱚᱨᱚᱜ ᱛᱩᱞᱩᱡ ᱦᱚᱸ ᱦᱚᱲ ᱠᱚ ᱜᱩᱡᱩᱜ ᱠᱟᱱ ᱜᱮᱭᱟ, ᱢᱮᱱᱠᱷᱟᱱ ᱚᱱᱟ ᱠᱮᱥ ᱫᱚ ᱵᱟᱵᱚᱱ ᱰᱤᱥᱠᱟᱥᱟ, ᱚᱱᱟ ᱫᱚ ᱟᱹᱰᱤ ᱟᱹᱰᱤ ᱠᱚᱢ ᱜᱮᱭᱟ, ᱚᱱᱟ ᱫᱚ ᱟᱹᱰᱤ ᱠᱚᱢ᱾ ᱢᱮᱱᱠᱷᱟᱱ ᱱᱚᱜᱼᱚᱭ ᱡᱮ ᱵᱤᱱ ᱦᱮᱞᱢᱮᱴ ᱛᱮ ᱡᱟᱹᱥᱛᱤ ᱫᱚᱠᱚ ᱜᱩᱡᱩᱜ ᱠᱟᱱᱟ᱾ ᱚᱱᱟ ᱠᱷᱟᱹᱛᱤᱨ ᱢᱩᱪᱟᱹᱫ ᱨᱮ ᱱᱤᱱᱟᱹᱜ ᱠᱟᱛᱷᱟ ᱜᱤᱧ ᱞᱟᱹᱭᱟ, ᱜᱟᱹᱰᱤ ᱫᱮᱡᱚᱜ ᱢᱟᱲᱟᱝ ᱨᱮ ᱦᱮᱞᱢᱮᱴ ᱫᱚ ᱱᱤᱦᱟᱹᱛᱤ ᱠᱟᱹᱴᱤᱡ ᱵᱚᱱ ᱩᱭᱦᱟᱹᱨ ᱧᱚᱜᱽ ᱢᱟ, ᱦᱮᱞᱢᱮᱴ ᱵᱚᱱ ᱦᱚᱨᱚᱜ ᱛᱟᱨᱟᱭ ᱢᱟ᱾ ᱟᱨ ᱧᱤᱫᱟᱹ ᱠᱚ ᱡᱩᱫᱤ ᱜᱟᱹᱰᱤ ᱵᱚᱱ ᱪᱟᱹᱞᱩᱭᱟ, ᱟᱹᱰᱤ ᱥᱟᱵᱫᱷᱟᱱ, ᱟᱹᱰᱤ ᱥᱟᱵᱫᱷᱟᱱ, ᱟᱹᱰᱤ ᱥᱟᱵᱫᱷᱟᱱ᱾ ᱧᱤᱫᱟᱹ ᱵᱮᱲᱟ ᱜᱮ ᱢᱟᱲᱟᱝ ᱫᱷᱟᱣᱟᱜ ᱵᱷᱤᱰᱤᱭᱳ ᱡᱟᱦᱟᱸᱧ ᱵᱮᱱᱟᱣ ᱞᱮᱜᱼᱟ, ᱢᱟᱲᱟᱝ ᱫᱷᱟᱣ ᱡᱟᱦᱟᱸᱭ ᱠᱤᱱ ᱮᱠᱥᱤᱰᱮᱱᱴ ᱞᱮᱱᱟ, ᱚᱱᱟ ᱦᱚᱸ ᱧᱤᱫᱟᱹ ᱵᱮᱲᱟ ᱜᱮ, ᱟᱨ ᱱᱤᱭᱟᱹ ᱫᱷᱟᱣᱟᱜ ᱦᱚᱸ ᱧᱤᱫᱟᱹ ᱵᱮᱲᱟ ᱜᱮ᱾ ᱧᱤᱫᱟᱹ ᱵᱮᱲᱟ ᱪᱮᱫ ᱪᱤᱠᱟᱹᱜ ᱠᱟᱱᱟ, ᱮᱴᱠᱮᱴᱚᱬᱮ, ᱢᱟᱲᱟᱝ ᱠᱷᱚᱡ ᱜᱟᱹᱰᱤ ᱦᱤᱡᱩᱜᱼᱟ, ᱵᱟᱝ ᱴᱷᱤᱠᱟᱹᱜᱼᱟ ᱚᱱᱟ ᱫᱚ ᱴᱨᱟᱠ ᱠᱟᱱᱟ ᱥᱮ ᱚᱴᱳ ᱠᱟᱱᱟ ᱥᱮ ᱯᱤᱠᱟᱯ ᱠᱟᱱᱟ, ᱵᱟᱝ ᱴᱷᱤᱠᱟᱹᱜᱼᱟ᱾ ᱟᱫᱚ ᱚᱴᱳ ᱵᱷᱟᱹᱵᱤ ᱠᱟᱛᱮᱫ ᱥᱩᱨ ᱛᱮᱜᱮ ᱵᱚᱱ ᱥᱮᱱᱚᱜᱼᱟ, ᱢᱮᱱᱠᱷᱟᱱ ᱴᱨᱟᱠ ᱦᱩᱭ ᱠᱚᱜᱼᱟ, ᱰᱷᱟᱭ ᱢᱟᱹᱨᱤ ᱵᱚᱱ ᱛᱟᱹᱠᱤᱡᱚᱜᱼᱟ᱾ ᱴᱨᱟᱠᱴᱚᱨ, ᱢᱤᱢᱤᱫᱴᱟᱝ ᱴᱨᱟᱠᱴᱚᱨ ᱨᱮᱫᱚ ᱞᱟᱭᱤᱴ ᱠᱟᱬᱟ ᱠᱚᱜᱼᱟ, ᱠᱟᱬᱟ ᱴᱨᱟᱠᱴᱚᱨ ᱢᱮᱱᱟᱜᱼᱟ, ᱚᱱᱟ ᱫᱚ ᱞᱮᱸᱜᱟ ᱯᱟᱥᱴᱟ ᱡᱩᱞᱩᱜ ᱠᱷᱟᱱ ᱡᱚᱡᱚᱢ ᱯᱟᱥᱴᱟ ᱵᱟᱝ ᱡᱩᱞᱩᱜᱼᱟ᱾ ᱚᱱᱟ ᱠᱮᱥ ᱨᱮᱫᱚ ᱵᱚᱱ ᱵᱷᱟᱹᱵᱤᱭᱟ ᱚᱱᱟ ᱫᱚ ᱵᱟᱭᱤᱠ ᱠᱟᱱᱟ, ᱪᱟᱞᱟᱜ ᱟᱵᱚᱱ ᱰᱷᱟᱭ ᱢᱟᱹᱨᱤ ᱵᱚᱱ ᱛᱟᱹᱠᱤᱡᱚᱜᱼᱟ᱾ ᱛᱚ ᱱᱚᱜᱼᱚ ᱱᱚᱝᱠᱟ ᱟᱹᱰᱤᱜᱟᱱ ᱮᱠᱡᱟᱢᱯᱚᱞ ᱢᱮᱱᱟᱜ ᱠᱟᱜᱼᱟ, ᱡᱚᱛᱚ ᱰᱤᱥᱠᱟᱥ ᱵᱟᱭ ᱜᱟᱱᱚᱜᱼᱟ᱾ ᱚᱱᱟ ᱠᱷᱟᱹᱛᱤᱨ ᱧᱤᱫᱟᱹ ᱵᱮᱲᱟ ᱫᱚ ᱟᱹᱰᱤ ᱥᱟᱵᱫᱷᱟᱱ᱾ ᱡᱩᱫᱤ ᱵᱟᱨᱭᱟ ᱞᱟᱭᱤᱴ ᱵᱚᱱ ᱧᱮᱞ ᱧᱟᱢᱮᱜᱼᱟ, ᱠᱤᱢᱵᱟ ᱡᱩᱫᱤ ᱢᱤᱫᱴᱟᱝ ᱞᱟᱭᱤᱴ ᱦᱤᱡᱩᱜ ᱠᱟᱱᱟ, ᱟᱵᱚ ᱫᱚ ᱯᱩᱨᱟᱹ ᱵᱚᱱ ᱥᱟᱵᱫᱷᱟᱱ ᱥᱟᱞᱟᱜ ᱛᱮ ᱯᱩᱨᱟᱹ ᱵᱚᱱ ᱫᱷᱟᱨᱮ ᱠᱚᱜ ᱢᱟ ᱢᱟᱲᱟᱝ ᱨᱮ, ᱩᱱᱤ ᱯᱟᱨᱚᱢ ᱦᱚᱪᱚᱣᱟᱭᱟᱵᱚᱱ, ᱤᱱᱟᱹ ᱯᱚᱨᱮ ᱟᱵᱚ ᱥᱯᱤᱰ ᱛᱮᱵᱚᱱ ᱥᱮᱱᱚᱜ ᱢᱟ᱾ ᱟᱵᱚ ᱵᱟᱝᱟ, ᱚᱱᱟ ᱜᱟᱹᱰᱤ ᱦᱚᱸ ᱥᱯᱤᱰ ᱛᱮ ᱦᱤᱡᱩᱜ ᱠᱟᱱᱟ, ᱱᱚᱛᱮ ᱠᱷᱚᱡ ᱦᱚᱸ ᱥᱯᱤᱰ ᱛᱮᱵᱚᱱ ᱥᱮᱱᱚᱜᱼᱟ᱾ ᱟᱫᱚ ᱚᱱᱟ ᱠᱮᱥ ᱨᱮᱜᱮ ᱫᱷᱳᱠᱟ ᱫᱚ ᱦᱩᱭᱩᱜᱼᱟ᱾ ᱟᱹᱰᱤ ᱫᱩᱠ ᱨᱮᱱᱟᱜ ᱠᱟᱛᱷᱟ, ᱱᱚᱜᱼᱚᱭ ᱱᱚᱝᱠᱟ ᱟᱹᱰᱤ ᱫᱩᱠᱤᱧ ᱵᱩᱡᱷᱟᱹᱣ ᱠᱮᱜᱼᱟ᱾ ᱟᱨ ᱪᱮᱫ ᱤᱧ ᱞᱟᱹᱭᱟ, ᱩᱱᱟᱹᱜ ᱱᱚᱣᱟ ᱢᱟᱱᱮ ᱯᱷᱩᱴᱮᱡᱽ ᱠᱚ ᱫᱮᱠᱷᱟᱣ ᱵᱟᱭ ᱜᱟᱱᱚᱜ ᱠᱟᱱᱟ, ᱚᱱᱟ ᱠᱚ ᱯᱷᱩᱴᱮᱡᱽ ᱢᱮᱱᱟᱜ ᱜᱮᱭᱟ, ᱢᱮᱱᱠᱷᱟᱱ ᱢᱟᱭᱟᱢ ᱡᱚᱨᱚ ᱟᱠᱟᱱᱟ, ᱜᱟᱫ ᱜᱟᱫ ᱞᱤᱸᱡᱤᱜ ᱠᱟᱱᱟ᱾ ᱟᱹᱰᱤ ᱫᱩᱠ ᱵᱩᱡᱷᱟᱹᱜ ᱠᱟᱱᱟ, ᱚᱱᱟ ᱵᱟᱹᱧ ᱫᱮᱠᱷᱟᱣ ᱫᱟᱲᱮᱭᱟᱜ ᱠᱟᱱᱟ, ᱚᱱᱟ ᱫᱮᱠᱷᱟᱣ ᱦᱚᱸ ᱤᱭᱩᱴᱩᱵᱽ ᱜᱟᱭᱤᱰᱞᱟᱭᱤᱱ ᱵᱟᱦᱨᱮ ᱛᱮ ᱪᱟᱞᱟᱜ ᱠᱟᱱᱟ, ᱢᱟᱭᱟᱢ ᱠᱚ ᱫᱮᱠᱷᱟᱣ ᱢᱟ ᱵᱟᱭ ᱜᱟᱱᱚᱜ ᱠᱟᱱᱟ᱾ ᱛᱚ ᱟᱹᱰᱤ ᱫᱩᱠ ᱨᱮᱱᱟᱜ ᱠᱟᱛᱷᱟ ᱠᱟᱱᱟ ᱱᱚᱜᱼᱚᱭ ᱱᱚᱣᱟ ᱠᱟᱛᱷᱟ ᱜᱮ᱾ ᱟᱥᱟᱭᱟᱹᱧ ᱱᱚᱣᱟ ᱵᱷᱤᱰᱤᱭᱳ ᱧᱮᱞ ᱠᱟᱛᱮᱫ ᱦᱟᱸᱜ ᱠᱤᱪᱷᱩᱴᱟ ᱨᱮᱦᱚᱸ ᱥᱤᱠᱷᱱᱟᱹᱛ ᱧᱟᱢ ᱟᱠᱟᱱᱟ, ᱟᱨ ᱵᱟᱝ ᱟᱜᱟᱢ ᱫᱤᱱ ᱨᱮ ᱡᱩᱫᱤ ᱚᱱᱠᱟ ᱦᱮᱞᱢᱮᱴ ᱠᱚ ᱵᱟᱵᱚᱱ ᱦᱚᱨᱚᱜᱮᱫ ᱠᱷᱟᱱ ᱫᱚ ᱦᱚᱨᱚᱜ ᱛᱟᱵᱚᱱ ᱯᱮ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾